ᱟᱹᱞᱤ ᱱᱚᱜᱚᱨ ᱟᱨ ᱵᱟᱞᱟᱜᱟᱸᱣ ᱟᱧᱪᱚᱞᱤᱠ ᱨᱮᱱ ᱢᱤᱫᱴᱮᱡ ᱢᱩᱞ ᱢᱟᱹᱡᱷᱤ ᱯᱨᱮᱥᱤᱰᱮᱱᱴ ᱠᱟᱹᱱᱟᱹᱧ᱾ ᱤᱧᱟᱹᱜ ᱧᱩᱛᱩᱢ ᱫᱚ ᱥᱩᱱᱤᱞ ᱴᱩᱰᱩ᱾ ᱱᱚᱜᱼᱚᱭ ᱡᱟᱦᱟᱸ ᱫᱚ ᱠᱟᱨᱟᱢ ᱵᱚ ᱢᱟᱱᱟᱣ ᱮᱫᱟ ᱥᱮ ᱚᱱᱟ ᱨᱮᱱ ᱠᱟᱨᱟᱢ ᱜᱩᱨᱩ ᱠᱟᱱᱟ, ᱠᱟᱨᱟᱢ ᱨᱮᱭᱟᱜ ᱡᱚᱥ ᱛᱮᱫ ᱫᱚ ᱪᱮᱫ ᱠᱟᱱᱟ ᱜᱩᱨᱩ ᱜᱚᱢᱠᱮ? ᱠᱟᱨᱟᱢ ᱨᱮᱭᱟᱜ ᱡᱚᱥ ᱛᱮᱫ ᱫᱚ ᱟᱵᱚ ᱱᱚᱜᱼᱚᱭ ᱟᱭᱢᱟ ᱞᱮᱠᱟᱱᱟᱜ ᱠᱟᱨᱟᱢ ᱠᱟᱱᱟ᱾ ᱠᱟᱨᱟᱢ ᱫᱚ ᱢᱚᱬᱮ ᱞᱮᱠᱟᱱᱟᱜ ᱠᱟᱨᱟᱢ ᱠᱟᱱᱟ: ᱢᱟᱹᱡᱷᱤ ᱠᱟᱨᱟᱢ, ᱥᱮ ᱜᱩᱨᱩ ᱠᱟᱨᱟᱢ, ᱥᱮ ᱪᱮᱞᱟ ᱠᱟᱨᱟᱢ, ᱥᱮ ᱡᱟᱱᱟᱢ ᱠᱟᱨᱟᱢ, ᱥᱮ ᱩᱯᱟᱹᱥ ᱠᱟᱨᱟᱢ, ᱥᱮ ᱢᱟᱜ ᱢᱚᱬᱮ ᱠᱟᱨᱟᱢ, ᱥᱮ ᱜᱚᱡ ᱠᱟᱨᱟᱢ, ᱚᱨᱛᱷᱟᱛ ᱢᱚᱨᱟ ᱠᱟᱨᱟᱢ᱾ ᱢᱩᱴᱷᱩ ᱛᱮ ᱢᱚᱬᱮ ᱜᱚᱴᱮᱡ ᱠᱟᱨᱟᱢ ᱫᱚ᱾ ᱠᱟᱨᱟᱢ ᱨᱮᱭᱟᱜ ᱵᱷᱟᱜᱽ ᱡᱩᱫᱟᱹ ᱡᱩᱫᱟᱹ ᱜᱮᱭᱟ᱾ ᱛᱚᱵᱮ ᱢᱤᱢᱤᱫ ᱜᱚᱴᱮᱡ ᱱᱚᱝᱠᱟ ᱠᱟᱱᱟ, ᱢᱟᱹᱡᱷᱤ ᱠᱟᱨᱟᱢ ᱫᱚ ᱟᱹᱛᱩ ᱨᱮᱱᱟᱜ ᱚᱠᱟ ᱫᱚ ᱱᱟᱣᱟ ᱚᱛ ᱵᱤᱨ ᱠᱚ ᱟᱹᱛᱩ ᱟᱠᱟᱫ ᱠᱚ, ᱰᱷᱤᱦᱟᱹ ᱰᱤᱸᱰᱟᱹ ᱟᱠᱟᱫ ᱠᱚ, ᱚᱱᱟ ᱫᱚ ᱠᱟᱨᱟᱢ ᱞᱮᱠᱟ ᱞᱮᱠ ᱠᱟᱱᱟ, ᱚᱱᱟ ᱛᱮᱠᱚ ᱠᱟᱨᱟᱢᱟ᱾ ᱟᱨ ᱢᱤᱫ ᱵᱟᱨ ᱚᱱᱟ ᱟᱹᱛᱩ ᱨᱮ ᱵᱩᱜᱤ ᱵᱟᱹᱲᱤᱡ ᱪᱮᱫ ᱠᱚᱪᱚᱝ ᱚᱱᱠᱟ ᱥᱚᱲᱚᱜᱼᱟ ᱵᱚᱞᱚᱜᱼᱟ, ᱚᱱᱟ ᱠᱚᱦᱚᱸ ᱠᱚ ᱩᱫᱷᱟᱹᱨᱚᱜᱼᱟ᱾ ᱤᱱᱟᱹ ᱠᱟᱛᱮ ᱜᱩᱨᱩ ᱠᱟᱨᱟᱢ ᱫᱚ ᱚᱠᱟ ᱫᱚ ᱟᱡ ᱮ ᱜᱩᱨᱩ ᱟᱠᱟᱱ, ᱫᱤᱥᱚᱢ ᱫᱤᱥᱚᱢᱮ ᱫᱟᱬᱟᱱ ᱠᱟᱱ, ᱟᱨ ᱚᱱᱟ ᱞᱮᱠᱟᱛᱮ ᱩᱱᱤ ᱫᱚ ᱟᱭᱟᱜ ᱟᱹᱛᱩ ᱨᱮ ᱠᱟᱨᱟᱢᱟ, ᱟᱨ ᱠᱟᱨᱟᱢ ᱞᱮᱠᱟᱛᱮ ᱩᱱᱤ ᱫᱤᱥᱚᱢ ᱦᱚᱲ ᱠᱚ ᱵᱟᱲᱟᱭᱟ ᱵᱚᱞᱮ ᱱᱩᱭ ᱫᱚ ᱠᱟᱨᱟᱢ ᱵᱤᱱᱛᱤ ᱜᱩᱨᱩ ᱠᱟᱱᱟᱭ᱾ ᱤᱱᱟᱹ ᱠᱟᱛᱮ ᱡᱟᱱᱟᱢ ᱠᱟᱨᱟᱢ ᱫᱚ ᱟᱢᱟᱜ ᱟᱯᱱᱟᱨ ᱡᱟᱭᱜᱟ ᱨᱮ, ᱡᱟᱭᱜᱟ ᱡᱩᱢᱤ ᱨᱮ, ᱵᱟᱲᱜᱮ ᱠᱚᱨᱮ ᱡᱟᱱᱟᱢ ᱞᱮᱱᱠᱷᱟᱡ ᱚᱱᱟ ᱠᱟᱨᱟᱢ ᱫᱚᱠᱚ ᱵᱟᱣᱥᱟᱣ ᱟᱹᱜᱩᱭᱟ, ᱟᱨ ᱚᱱᱟ ᱫᱚ ᱩᱯᱟᱹᱥ ᱠᱟᱛᱮ ᱠᱚ ᱚᱱᱟ ᱠᱚ ᱫᱷᱚᱨᱚᱢ ᱠᱚᱨᱚᱢᱟ, ᱟᱨ ᱚᱱᱟ ᱫᱚ ᱜᱷᱟᱨᱚᱸᱡᱽ ᱨᱮᱠᱚ ᱟᱹᱜᱩ ᱥᱩᱨᱟ᱾ ᱟᱨ ᱚᱱᱠᱟ ᱞᱮᱠᱟᱛᱮ ᱚᱱᱟ ᱫᱚ ᱩᱱᱤᱭᱟᱜ ᱠᱚᱨᱚᱢ ᱠᱚᱯᱟᱞ ᱠᱟᱱᱟ, ᱚᱠᱟ ᱫᱚ ᱞᱩᱠᱷᱤ ᱠᱚᱨᱚᱢ ᱠᱚᱯᱟᱞ, ᱩᱱᱤ ᱫᱚ ᱠᱚᱨᱚᱢ ᱠᱚᱯᱟᱞ ᱞᱮᱠᱟᱛᱮ ᱟᱡᱛᱮ ᱡᱟᱱᱟᱢ ᱟᱠᱟᱱᱟ ᱠᱟᱨᱟᱢ, ᱠᱩᱥᱤᱛᱮ ᱨᱟᱹᱥᱠᱟᱹᱛᱮ ᱩᱱᱤ ᱴᱷᱮᱱ ᱡᱟᱱᱟᱢ ᱠᱟᱱᱟ, ᱚᱱᱟᱛᱮ ᱠᱚ ᱠᱟᱨᱟᱢ ᱟᱠᱚ ᱚᱱᱟ ᱡᱟᱱᱟᱢ ᱠᱟᱨᱟᱢ ᱫᱚ᱾ ᱟᱨ ᱚᱠᱟᱴᱟᱜ ᱢᱟᱜ ᱢᱚᱬᱮ ᱠᱟᱨᱟᱢ, ᱢᱟᱜ ᱢᱚᱬᱮ ᱫᱚ ᱚᱠᱟᱴᱟᱜ ᱠᱚ ᱢᱮᱛᱟᱜ ᱠᱟᱱ ᱯᱩᱨᱩᱵ ᱯᱚᱪᱷᱤᱢ ᱩᱛᱛᱚᱨ ᱫᱚᱠᱠᱷᱤᱱ ᱠᱷᱚᱡ ᱫᱩᱠᱟᱜ ᱯᱟᱯᱟᱜ ᱨᱳᱜᱟᱜ ᱵᱤᱜᱷᱤᱱᱟᱜ ᱨᱩᱣᱟᱹ ᱦᱟᱹᱥᱩ ᱥᱚᱲᱚᱜ ᱠᱟᱱ ᱵᱚᱞᱚᱜ ᱠᱟᱱ, ᱚᱱᱟ ᱠᱚᱠᱚ ᱥᱚᱦᱚᱨ ᱥᱮ ᱜᱟᱸᱰᱤ ᱮᱥᱮᱫᱟ ᱴᱟᱹᱴᱤ ᱵᱟᱧᱪᱟᱣ ᱟᱴ ᱵᱟᱧᱪᱟᱣ ᱞᱟᱹᱜᱤᱫ ᱛᱮ᱾ ᱚᱱᱟ ᱫᱚ ᱢᱟᱹᱡᱷᱤ ᱛᱷᱟᱱ, ᱯᱩᱨᱩᱵ ᱯᱚᱪᱷᱤᱢ ᱩᱛᱛᱚᱨ ᱫᱚᱠᱠᱷᱤᱱ ᱡᱟᱦᱮᱨ ᱛᱷᱟᱱ, ᱢᱟᱹᱡᱷᱤ ᱛᱷᱟᱱ, ᱱᱚᱣᱟ ᱠᱚᱨᱮ ᱠᱚ ᱠᱟᱹᱢᱤᱭᱟ᱾ ᱟᱨ ᱚᱱᱟ ᱞᱮᱠᱟᱛᱮ ᱚᱱᱟ ᱚᱠᱟᱴᱟᱜ ᱢᱚᱦᱟᱢᱟᱨᱤ ᱠᱚ ᱢᱮᱛᱟᱜ ᱠᱟᱱ ᱚᱱᱠᱟᱱᱟᱜ ᱠᱷᱚᱡ ᱠᱚ ᱩᱫᱽᱫᱷᱟᱹᱨᱚᱜᱼᱟ, ᱚᱱᱟ ᱵᱟᱧᱪᱟᱣ ᱞᱟᱹᱜᱤᱫ ᱩᱱᱠᱩ ᱠᱚ ᱵᱚᱸᱜᱟ ᱵᱩᱨᱩ ᱫᱮᱵ ᱜᱩᱱ ᱠᱚ ᱩᱱᱠᱩ ᱫᱚᱠᱚ ᱴᱟᱹᱴᱤ ᱵᱟᱧᱪᱟᱣ ᱟᱴ ᱵᱟᱧᱪᱟᱣ ᱠᱚᱣᱟ ᱩᱱᱠᱩ ᱟᱛᱳ ᱨᱮᱱ ᱠᱚᱫᱚ᱾ ᱛᱚ ᱱᱚᱣᱟ ᱠᱟᱱᱟ ᱢᱤᱫᱴᱮᱡ ᱫᱚ᱾ ᱟᱨ ᱢᱟᱜ ᱢᱚᱬᱮ ᱨᱮᱱᱟᱜ ᱫᱚ ᱟᱨ ᱤᱱᱟᱹ ᱠᱟᱛᱮ ᱢᱚᱨᱟ ᱠᱟᱨᱟᱢ ᱫᱚ ᱚᱠᱟᱴᱟᱜ ᱫᱚ ᱵᱷᱟᱸᱰᱟᱱ ᱠᱟᱨᱟᱢ ᱠᱚ ᱢᱮᱛᱟᱜ ᱠᱟᱱ, ᱵᱷᱟᱸᱰᱟᱱᱚᱜ ᱠᱟᱱᱟ ᱠᱚ, ᱚᱱᱟ ᱫᱚ ᱢᱤᱫᱴᱮᱱ ᱢᱚᱨᱟ ᱠᱟᱨᱟᱢ ᱠᱚ ᱢᱮᱛᱟᱜ ᱠᱟᱱᱟ᱾ ᱚᱱᱟ ᱦᱚᱸ ᱱᱚᱣᱟ ᱞᱮᱠᱟ ᱜᱮ ᱠᱟᱨᱟᱢ ᱠᱚ ᱟᱹᱜᱩᱭᱟ, ᱚᱠᱟ ᱨᱮᱠᱚ ᱠᱚ ᱛᱚᱯᱟ ᱠᱮᱫᱮᱭᱟ ᱠᱚ, ᱵᱟᱭ ᱠᱮᱫᱮᱭᱟ ᱠᱚ, ᱩᱱᱤᱭᱟᱜ ᱪᱮᱫ ᱞᱮᱠᱟ ᱯᱩᱨᱩᱪᱷᱩᱱ ᱠᱚ ᱮᱢᱟ, ᱚᱱᱟ ᱞᱮᱠᱟᱛᱮ ᱚᱱᱟ ᱢᱚᱨᱟ ᱠᱟᱨᱟᱢ ᱫᱚ ᱩᱱᱤᱭᱟᱜ ᱦᱤᱸᱥ ᱚᱠᱟᱴᱟᱜ ᱠᱟᱱᱟ, ᱚᱱᱟ ᱠᱚᱠᱚ ᱮᱢ ᱠᱟᱛᱟᱭᱟ᱾ ᱚᱱᱟ ᱫᱚ ᱟᱭᱟᱜ ᱛᱚᱯᱟ ᱥᱮ ᱠᱚᱵᱚᱨ ᱴᱷᱮᱡ ᱠᱷᱚᱱ ᱠᱚ ᱚᱱᱟ ᱠᱟᱨᱟᱢ ᱰᱟᱹᱨ ᱠᱚ ᱵᱟᱣᱥᱟᱣ ᱟᱹᱜᱩᱭᱟ ᱟᱨ ᱚᱱᱟ ᱞᱮᱠᱟᱛᱮ ᱪᱷᱟᱴᱠᱟ ᱨᱮᱠᱚ ᱵᱤᱫᱟ ᱟᱨ ᱠᱚ ᱠᱟᱨᱟᱢ ᱟᱠᱚ᱾ ᱟᱫᱚ ᱚᱱᱟ ᱠᱚ ᱩᱱᱤᱭᱟᱜ ᱚᱠᱟᱴᱟᱜ ᱫᱚ ᱪᱷᱩᱛ ᱢᱩᱠᱩᱴ ᱮᱢᱟᱱ ᱛᱮᱭᱟᱜ ᱞᱮᱴ ᱵᱷᱟᱜᱽ ᱵᱟᱠᱷᱨᱟ ᱠᱚ ᱚᱱᱟ ᱠᱚᱠᱚ ᱮᱢ ᱠᱟᱛᱟᱭᱟ, ᱛᱚᱵᱮ ᱟᱹᱱᱤᱡ ᱠᱟᱨᱟᱢ ᱩᱱᱤᱭᱟᱜ ᱫᱚ ᱪᱷᱩᱛ ᱢᱩᱠᱩᱴ ᱢᱮᱴᱟᱜ ᱠᱟᱱᱟ ᱟᱨ ᱡᱚᱛᱚᱣᱟᱜ ᱦᱤᱸᱥ ᱵᱷᱟᱜᱽ ᱫᱚᱭ ᱧᱟᱢ ᱪᱟᱵᱟ ᱠᱮᱫᱟ᱾ ᱚᱱᱟ ᱞᱮᱠᱟᱛᱮ ᱢᱚᱨᱟ ᱠᱟᱨᱟᱢ ᱫᱚ᱾ ᱟᱨ ᱪᱮᱫ ᱠᱚ